ᱟᱨᱮ, ᱪᱮᱫᱟᱜ ᱟᱢᱮᱢ ᱜᱩᱱᱟᱹᱱᱚᱜ ᱠᱟᱱᱟ? ᱪᱟᱞᱟᱜ ᱟᱹᱧ ᱟᱢᱟᱜ ᱡᱤᱭᱚᱱ ᱠᱷᱚᱱᱟᱜ ᱟᱹᱰᱤ ᱥᱟᱺᱜᱤᱧ᱾ ᱠᱷᱟᱹᱞᱤ ᱨᱟᱹᱯᱩᱫ ᱟᱠᱟᱱ ᱚᱱᱛᱚᱨ ᱨᱮᱱᱟᱜ ᱠᱩᱴᱨᱟᱹ ᱠᱚᱫᱚ ᱦᱟᱞᱟᱝ ᱥᱟᱢᱴᱟᱣ ᱦᱚᱪᱚᱣᱟᱹᱧ ᱢᱮ᱾ ᱟᱢᱮᱢ ᱢᱮᱱ ᱞᱮᱫᱟ, ᱤᱧ ᱢᱮᱫ ᱯᱮᱨᱮᱡ ᱧᱮᱞᱮᱧ ᱢᱮ᱾ ᱢᱮᱫ ᱢᱟ ᱯᱮᱨᱮᱡ ᱮᱱᱟ ᱢᱮᱫ ᱫᱟᱜ ᱛᱮ, ᱢᱮᱱᱠᱷᱟᱱ ᱚᱠᱟ ᱨᱮᱦᱚᱸ ᱟᱢ ᱵᱟᱹᱧ ᱧᱮᱞ ᱧᱟᱢ ᱞᱮᱫ ᱢᱮᱭᱟ᱾ ᱟᱢᱟᱜ ᱢᱟ ᱚᱵᱵᱷᱟᱥ ᱛᱟᱦᱮᱸ ᱠᱟᱱ ᱛᱟᱢᱟ ᱡᱚᱛᱚ ᱦᱚᱲ ᱥᱟᱶ ᱫᱩᱞᱟᱹᱲ ᱨᱮᱱᱟᱜ ᱱᱟᱴᱚᱠ, ᱟᱨ ᱤᱧ ᱠᱷᱟᱹᱞᱤ ᱠᱷᱟᱹᱞᱤ ᱜᱤᱧ ᱯᱟᱹᱛᱭᱟᱹᱣ ᱞᱮᱱᱟ ᱟᱢ ᱴᱷᱮᱱ᱾ ᱟᱨᱮ, ᱪᱮᱫᱟᱜ ᱮᱢ ᱜᱩᱱᱟᱹᱱᱚᱜ ᱠᱟᱱᱟ? ᱦᱤᱲᱤᱧ ᱢᱤᱭᱟᱹᱧ ᱟᱢ, ᱴᱷᱤᱠ ᱟᱢ ᱞᱮᱠᱟ ᱜᱮ᱾ ᱠᱷᱟᱹᱞᱤ ᱱᱟᱥᱮᱭᱟᱜ ᱛᱟᱺᱜᱤ ᱛᱟᱦᱮᱱ ᱢᱮ, ᱪᱮᱫᱟᱜ ᱥᱮ ᱟᱢ ᱞᱮᱠᱟ ᱫᱷᱳᱠᱟᱵᱟᱡᱤ ᱦᱩᱭᱩᱜ ᱛᱮ ᱤᱧ ᱛᱷᱚᱲᱟ ᱥᱚᱢᱚᱭ ᱞᱟᱜᱟᱣᱟᱹᱧᱟ᱾ ᱛᱤᱦᱤᱧ ᱤᱧ ᱫᱚᱨᱤᱫᱨᱚ ᱧᱮᱞ ᱠᱟᱛᱮ ᱟᱢ ᱤᱧᱮᱢ ᱦᱤᱲᱤᱧ ᱠᱤᱫᱤᱧᱟ, ᱢᱮᱱᱠᱷᱟᱱ ᱫᱤᱥᱟᱹ ᱫᱚᱦᱚᱭ ᱢᱮ, ᱡᱤᱭᱚᱱ ᱨᱮ ᱮᱢᱚᱱ ᱢᱤᱫ ᱫᱤᱱ ᱦᱤᱡᱩᱜᱼᱟ, ᱤᱧ ᱥᱟᱶ ᱧᱟᱯᱟᱢ ᱞᱟᱹᱜᱤᱫ ᱥᱚᱢᱚᱭ ᱞᱟᱜᱟᱣᱟᱢᱟ᱾ ᱪᱮᱫ ᱮᱢ ᱜᱩᱱᱟᱹᱱᱚᱜ ᱠᱟᱱᱟ? ᱤᱧᱤᱧ ᱨᱟᱹᱯᱩᱫ ᱪᱟᱵᱟᱣ ᱠᱟᱱᱟ? ᱟᱨᱮ ᱵᱟᱝ, ᱤᱧ ᱤᱱᱟᱹᱜ ᱜᱟᱱ ᱫᱚ ᱵᱟᱹᱧ ᱞᱮᱵᱲᱮᱡ ᱜᱮᱭᱟ ᱡᱮ ᱛᱷᱚᱲᱟ ᱜᱟᱱ ᱛᱮᱜᱮᱧ ᱨᱟᱹᱯᱩᱫᱚᱜᱼᱟ᱾ ᱪᱮᱫᱟᱜ ᱥᱮ ᱤᱧ ᱟᱭᱳ ᱤᱧ ᱢᱤᱢᱤᱫ ᱯᱷᱚᱴᱟ ᱩᱫᱽᱜᱟᱹᱨ ᱫᱟᱜ ᱡᱚᱨᱚ ᱠᱟᱛᱮ ᱮ ᱛᱮᱭᱟᱨ ᱟᱠᱟᱫᱤᱧᱟ᱾ ᱤᱧᱟᱹᱜ ᱡᱤᱭᱚᱱ ᱠᱷᱚᱱ ᱪᱟᱞᱟᱣ ᱠᱟᱛᱮ ᱡᱟᱦᱟᱸᱭᱟᱜ ᱠᱩᱠᱢᱩ ᱨᱮᱱ ᱨᱟᱹᱱᱤ ᱜᱮᱢ ᱵᱮᱱᱟᱣ, ᱢᱤᱫᱴᱮᱡ ᱠᱟᱛᱷᱟᱢ ᱩᱭᱦᱟᱹᱨ ᱫᱚᱦᱚ ᱠᱟᱜᱼᱟ, ᱢᱤᱫ ᱫᱤᱱ ᱤᱧᱤᱧ ᱵᱮᱱᱟᱣᱟ ᱠᱩᱠᱢᱩ ᱨᱮᱱᱟᱜ ᱫᱚᱞᱟᱱ᱾ ᱫᱩᱞᱟᱹᱲ ᱧᱩᱛᱩᱢ ᱠᱟᱛᱮ ᱚᱠᱟ ᱫᱷᱳᱠᱟ ᱤᱧᱮᱢ ᱮᱢᱟᱣ ᱟᱠᱟᱫᱤᱧᱟ, ᱱᱚᱣᱟ ᱫᱚ ᱠᱷᱟᱹᱞᱤ ᱫᱩᱠ ᱟᱨ ᱠᱚᱥᱴᱚ ᱫᱚ ᱵᱟᱝ, ᱟᱭᱢᱟ ᱠᱤᱪᱷᱩᱭ ᱪᱮᱫ ᱟᱠᱟᱫᱤᱧᱟ ᱚᱸᱰᱮ ᱠᱷᱚᱱ᱾ ᱠᱩᱠᱢᱩ ᱠᱷᱟᱹᱞᱤ ᱤᱧᱟᱹᱜ ᱫᱚ ᱵᱟᱝ, ᱟᱢᱟᱜ ᱦᱚᱸ ᱢᱤᱫ ᱫᱤᱱ ᱨᱟᱹᱯᱩᱫᱚᱜ ᱜᱮᱭᱟ᱾ ᱠᱷᱟᱹᱞᱤ ᱛᱟᱺᱜᱤ ᱛᱟᱦᱮᱱ ᱢᱮ᱾ ᱡᱮᱢᱚᱱ ᱵᱟᱦᱟ ᱫᱟᱨᱮ ᱨᱮᱱᱟᱜ ᱢᱤᱫᱴᱮᱡ ᱵᱟᱦᱟ ᱧᱩᱨ ᱞᱮᱱᱠᱷᱟᱱ ᱫᱟᱨᱮ ᱵᱟᱝ ᱱᱤᱥᱩᱱᱚᱜᱼᱟ, ᱚᱱᱠᱟ ᱜᱮ ᱡᱤᱭᱚᱱ ᱠᱷᱚᱱ ᱢᱤᱫ ᱦᱚᱲᱮ ᱪᱟᱞᱟᱣ ᱞᱮᱱᱠᱷᱟᱱ ᱡᱤᱭᱚᱱ ᱵᱟᱝ ᱱᱚᱥᱴᱚᱜᱼᱟ᱾ ᱛᱤᱥ ᱦᱚᱸ ᱡᱟᱦᱟᱸᱭᱟᱜ ᱢᱚᱱ ᱤᱫᱤ ᱠᱟᱛᱮ ᱟᱞᱚᱢ ᱠᱷᱮᱞᱳᱰᱟ, ᱪᱮᱫᱟᱜ ᱥᱮ ᱚᱱᱟ ᱫᱚ ᱢᱚᱱ ᱠᱟᱱᱟ, ᱯᱷᱨᱤ ᱯᱷᱟᱭᱟᱨ ᱫᱚ ᱵᱟᱝ᱾ ᱫᱩᱠ ᱡᱩᱫᱤᱢ ᱮᱢᱟᱣᱤᱧᱟᱹ, ᱛᱚᱵᱮᱢ ᱞᱟᱹᱭᱟᱹᱧ ᱠᱮᱭᱟ᱾ ᱠᱷᱟᱹᱞᱤ ᱠᱷᱟᱹᱞᱤ ᱟᱢ ᱞᱟᱹᱜᱤᱫ ᱠᱩᱠᱢᱩ ᱵᱟᱹᱧ ᱧᱮᱞ ᱠᱮᱭᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱧᱮᱞ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱠᱚᱢᱮᱱᱴ ᱨᱮ ᱡᱟᱱᱟᱣ ᱯᱮ ᱟᱯᱮᱭᱟᱜ ᱢᱚᱛᱟᱢᱚᱛ᱾ ᱟᱨ ᱱᱟᱣᱟ ᱱᱟᱣᱟ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ᱾ ᱥᱟᱵᱥᱠᱨᱟᱭᱤᱵ ᱛᱟᱵᱚᱱ ᱯᱮ᱾